ᱠᱷᱮᱨᱣᱟᱲ ᱥᱟᱶᱛᱟ ᱨᱮ ᱛᱤᱱᱟᱹᱜ ᱜᱟᱱ ᱜᱩᱨᱩ ᱠᱚ ᱛᱟᱦᱮᱸ ᱠᱟᱱᱟ, ᱩᱱᱠᱩ ᱜᱩᱨᱩ ᱠᱚ ᱢᱩᱫᱽᱨᱮ ᱠᱟᱹᱢᱨᱩ ᱜᱩᱨᱩ ᱦᱚᱸ ᱢᱤᱫ ᱦᱚᱲᱮ ᱛᱟᱦᱮᱸ ᱠᱟᱱᱟ᱾ ᱫᱮᱞᱟ ᱮᱱᱠᱷᱟᱱ ᱛᱮᱦᱮᱧ ᱫᱚ ᱠᱟᱹᱢᱨᱩ ᱜᱩᱨᱩᱣᱟᱜ ᱠᱟᱛᱷᱟ ᱱᱚᱰᱮ ᱵᱚᱱ ᱟᱸᱡᱚᱢᱟ᱾ ᱛᱤᱱᱟᱹᱜ ᱜᱟᱱ ᱥᱮᱨᱢᱟ ᱛᱟᱭᱚᱢ ᱠᱷᱟᱱ ᱜᱮ ᱠᱟᱹᱢᱨᱩ ᱜᱩᱨᱩ ᱠᱷᱮᱨᱣᱟᱲ ᱢᱩᱞᱩᱠ ᱛᱮ ᱦᱮᱡ ᱮᱱᱟᱭ᱾ ᱩᱱᱤ ᱫᱚ ᱠᱟᱹᱭᱩᱨ ᱪᱮᱬᱮ ᱨᱩᱯ ᱛᱮ ᱠᱟᱹᱣᱨᱤ ᱠᱟᱢᱨᱩᱯ ᱫᱤᱥᱚᱢ ᱠᱷᱚᱱᱮ ᱩᱰᱟᱹᱣ ᱦᱮᱡ ᱞᱮᱱᱟ᱾ ᱚᱱᱟ ᱠᱟᱹᱣᱨᱤ ᱠᱟᱢᱨᱩᱯ ᱫᱤᱥᱚᱢ ᱨᱮ ᱠᱟᱹᱣᱨᱤ ᱠᱟᱹᱴᱷᱤ ᱢᱮᱱᱛᱮ ᱢᱤᱫ ᱵᱚᱸᱜᱟᱣᱟᱜ ᱛᱷᱟᱱ ᱢᱮᱱᱟᱜᱼᱟ ᱟᱹᱰᱤ ᱥᱮᱫᱟᱭ ᱠᱷᱚᱱ᱾ ᱚᱡᱷᱟ ᱥᱚᱠᱷᱟ ᱜᱩᱨᱩ ᱠᱚᱣᱟᱜ ᱠᱟᱹᱦᱱᱤ ᱨᱮ ᱢᱮᱱᱟᱜᱼᱟ ᱠᱟᱛᱷᱟᱡ, ᱱᱚᱣᱟ ᱫᱷᱟᱹᱨᱛᱤ ᱨᱮ ᱠᱟᱹᱣᱨᱤ ᱠᱟᱹᱴᱷᱤ ᱵᱚᱸᱜᱟᱭ ᱚᱯᱮᱞ ᱞᱮᱱᱠᱷᱟᱱ ᱰᱟᱹᱱ ᱡᱩᱜᱤᱱ ᱠᱚᱣᱟᱜ ᱵᱤᱨᱫᱟᱹᱯ ᱟᱹᱰᱤ ᱜᱮ ᱯᱟᱥᱱᱟᱣ ᱮᱱᱟ ᱥᱟᱱᱟᱢ ᱫᱤᱥᱚᱢ ᱨᱮ᱾ ᱠᱟᱹᱦᱱᱤ ᱨᱮ ᱢᱮᱱᱟᱜᱼᱟ ᱠᱟᱛᱷᱟᱡ, ᱢᱟᱹᱱᱢᱤ ᱠᱚ ᱱᱩᱠᱩ ᱰᱟᱹᱱ ᱡᱩᱜᱤᱱ ᱠᱚ ᱴᱷᱮᱱ ᱠᱷᱚᱱ ᱫᱩᱜ ᱞᱟᱹᱜᱤᱫ ᱛᱮ ᱴᱷᱟᱹᱠᱩᱨ ᱦᱟᱲᱟᱢ ᱥᱮᱨᱢᱟ ᱯᱩᱨᱤ ᱠᱷᱚᱱ ᱫᱷᱟᱹᱨᱛᱤ ᱯᱩᱨᱤ ᱛᱮ ᱨᱟᱱ ᱢᱩᱨᱜᱟᱹᱱᱮ ᱟᱲᱟᱜ ᱠᱟᱫᱼᱟ᱾ ᱥᱟᱱᱟᱢ ᱚᱡᱷᱟ ᱠᱚ ᱡᱚᱴᱟᱣ ᱠᱟᱛᱮ ᱚᱱᱟ ᱠᱚ ᱥᱟᱵ ᱫᱚᱦᱚᱭ ᱞᱟᱹᱜᱤᱫ ᱛᱮ ᱢᱮᱛᱟᱫ ᱠᱚᱣᱟᱭ᱾ ᱦᱚᱨ ᱛᱮ ᱨᱟᱱ ᱢᱩᱨᱜᱟᱹᱱ ᱞᱤᱸᱜᱤ ᱦᱮᱡ ᱮᱱᱟ᱾ ᱰᱟᱹᱱ ᱡᱩᱜᱤᱱ ᱦᱚᱸ ᱚᱱᱟ ᱦᱚᱨ ᱨᱮᱜᱮ ᱞᱟᱛᱟᱨ ᱥᱮᱫ ᱨᱮᱠᱚ ᱛᱟᱬᱟᱜ ᱫᱚᱦᱚᱭᱮᱱᱟ᱾ ᱛᱤᱱ ᱡᱚᱠᱷᱟ ᱨᱟᱱ ᱢᱩᱨᱜᱟᱹᱱ ᱠᱚ ᱵᱟᱨᱟᱦᱤ ᱵᱟᱵᱮᱨ ᱞᱮᱠᱟ ᱛᱤᱸᱡᱟᱹᱣ ᱠᱟᱛᱮ ᱟᱬᱜᱚ ᱦᱮᱡ ᱮᱱᱟ, ᱩᱱ ᱡᱚᱦᱚᱜ ᱚᱡᱷᱟ ᱠᱚᱫᱚ ᱚᱱᱟ ᱠᱚᱫᱚ ᱵᱤᱧ ᱞᱮᱠᱟ ᱧᱮᱞ ᱠᱟᱛᱮ ᱟᱹᱰᱤ ᱠᱚ ᱵᱚᱛᱚᱨᱟᱫᱼᱟ᱾ ᱢᱟᱹᱨ ᱢᱟᱹᱨ ᱥᱟᱵ ᱯᱮ, ᱥᱟᱵ ᱯᱮ ᱢᱮᱱ ᱵᱟᱲᱟᱭ ᱛᱮᱜᱮ ᱚᱱᱟ ᱠᱚᱫᱚ ᱯᱟᱨᱚᱢ ᱤᱫᱤᱭᱮᱱᱟ ᱞᱟᱛᱟᱨ ᱥᱮᱫ᱾ ᱚᱱᱛᱮ ᱨᱮᱫᱚ ᱰᱟᱹᱱ ᱡᱩᱜᱤᱱ ᱠᱚ ᱥᱟᱱᱟᱢ ᱨᱟᱱ ᱢᱩᱨᱜᱟᱹᱱ ᱠᱚ ᱥᱟᱵ ᱫᱚᱦᱚᱣᱟᱱᱟ᱾ ᱚᱡᱷᱟ ᱠᱚᱫᱚ ᱢᱤᱫᱴᱟᱝ ᱥᱩᱢᱩᱝ ᱜᱮ ᱨᱮᱦᱮᱫ ᱨᱟᱱ ᱠᱚ ᱥᱟᱵ ᱞᱮᱫᱼᱟ᱾ ᱚᱱᱟᱛᱮ ᱩᱱ ᱡᱚᱠᱷᱟ ᱠᱷᱚᱱ ᱜᱮ ᱚᱡᱷᱟ ᱠᱚᱣᱟᱜ ᱜᱩᱱ ᱠᱷᱚᱱ ᱰᱟᱹᱱ ᱡᱩᱜᱤᱱ ᱠᱚᱣᱟᱜ ᱜᱩᱱ ᱜᱮ ᱡᱚᱵᱚᱨ ᱮᱱᱟ ᱢᱮᱱᱛᱮ ᱠᱟᱛᱷᱟ ᱨᱮᱠᱚ ᱢᱮᱱᱟ᱾ ᱚᱱᱟ ᱠᱟᱹᱣᱨᱤ ᱠᱟᱢᱨᱩᱯ ᱫᱤᱥᱚᱢ ᱨᱮᱜᱮ ᱠᱟᱹᱢᱨᱩ ᱜᱩᱨᱩ ᱫᱚ ᱢᱤᱫ ᱚᱡᱷᱟᱭ ᱛᱟᱦᱮᱸ ᱠᱟᱱᱟ᱾ ᱠᱟᱹᱭᱩᱨ ᱪᱮᱬᱮ ᱨᱩᱯ ᱛᱮ ᱩᱰᱟᱹᱣ ᱦᱮᱡ ᱠᱟᱛᱮ ᱩᱱᱤ ᱫᱚ ᱠᱷᱮᱨᱣᱟᱲ ᱢᱩᱞᱩᱠ ᱨᱮ ᱢᱟᱰᱨᱟᱣ ᱟᱹᱪᱩᱨᱮᱱᱟᱭ᱾ ᱟᱹᱪᱩᱨ ᱟᱹᱪᱩᱨ ᱛᱮ ᱢᱤᱫ ᱫᱤᱱ ᱫᱚ ᱢᱤᱫ ᱠᱟᱹᱲᱢᱤ ᱠᱩᱲᱤ ᱧᱮᱞᱛᱮ ᱢᱮᱫ ᱰᱷᱟᱝ ᱮᱱ ᱛᱟᱭᱟ᱾ ᱠᱷᱟᱱ ᱜᱮ ᱢᱚᱱ ᱨᱮ ᱯᱟᱯ ᱵᱚᱞᱚ ᱟᱫᱮᱭᱟ᱾ ᱢᱟᱨᱟᱝ ᱵᱩᱨᱩᱣᱟᱜ ᱥᱟᱨᱟᱯ ᱛᱮ ᱤᱞ ᱠᱚ ᱪᱷᱟᱪᱠᱟ ᱪᱟᱵᱟᱭᱮᱱ ᱛᱟᱭᱟ᱾ ᱟᱫᱚ ᱵᱟᱭ ᱩᱰᱟᱹᱣ ᱫᱟᱲᱮᱭᱟᱫ ᱠᱷᱟᱱ ᱢᱟᱹᱱᱢᱤ ᱨᱩᱯ ᱮᱱᱟᱭ᱾ ᱚᱠᱚᱭ ᱠᱤᱥᱟᱹᱬ ᱚᱲᱟᱜ ᱨᱮ ᱩᱱᱤ ᱠᱟᱹᱲᱢᱤ ᱠᱩᱲᱤ ᱛᱟᱦᱮᱸ ᱞᱮᱱᱟ, ᱩᱱᱤ ᱚᱲᱟᱜ ᱜᱮ ᱠᱚᱭ ᱠᱚᱭ ᱛᱮᱭ ᱥᱮᱴᱮᱨᱮᱱᱟ᱾ ᱩᱱᱤ ᱠᱤᱥᱟᱹᱬ ᱦᱚᱲ ᱱᱩᱭᱟᱜ ᱦᱟᱞᱟᱠ ᱧᱮᱞ ᱛᱮᱭ ᱢᱮᱛᱟᱭ ᱠᱟᱱᱟ, "ᱮᱛᱮ ᱦᱳ, ᱛᱤᱱᱟᱹᱝ ᱫᱤᱱᱮᱢ ᱠᱚᱭ ᱵᱟᱲᱟᱭᱟ? ᱤᱧ ᱚᱲᱟᱜ ᱨᱮ ᱜᱩᱛᱤ ᱞᱮᱠᱟ ᱛᱟᱦᱮᱱ ᱢᱮ᱾" ᱠᱟᱹᱢᱨᱩ ᱜᱩᱨᱩᱭ ᱢᱮᱱ ᱠᱮᱜᱼᱟ, "ᱦᱳᱭ᱾" ᱟᱫᱚ ᱜᱩᱛᱤᱭᱮᱱᱟᱭ᱾ ᱛᱟᱭᱚᱢ ᱛᱮ ᱩᱱᱤ ᱠᱟᱹᱲᱢᱤ ᱠᱩᱲᱤ ᱛᱩᱞᱩᱡ ᱮ ᱧᱟᱯᱟᱢᱮᱱᱟ᱾ ᱩᱱᱤ ᱫᱚ ᱜᱟᱹᱭ ᱠᱚ ᱢᱮᱨᱚᱢ ᱠᱚᱭ ᱜᱩᱯᱤᱭᱟ, ᱟᱹᱭᱩᱵ ᱡᱚᱠᱷᱟ ᱜᱚᱲᱟ ᱫᱩᱣᱟᱹᱨ ᱴᱷᱮᱱ ᱥᱮᱸᱜᱮᱞ ᱡᱩᱞ ᱠᱟᱛᱮ ᱵᱤᱧ ᱠᱚᱭ ᱨᱟᱯᱟᱜ ᱡᱚᱢ ᱠᱚᱣᱟ᱾ ᱚᱱᱠᱟᱛᱮ ᱢᱤᱫ ᱫᱤᱱ ᱫᱚ ᱦᱚᱲ ᱠᱚ ᱧᱮᱞ ᱠᱮᱫᱮᱭᱟ, ᱟᱫᱚ ᱠᱚ ᱠᱩᱞᱤᱭᱮ ᱠᱟᱱᱟ, "ᱮᱛᱮ ᱦᱳ, ᱵᱤᱧ ᱫᱚ ᱪᱮᱫᱟᱜ ᱮᱢ ᱡᱚᱢᱮᱫ ᱠᱚᱣᱟ?" ᱠᱟᱹᱢᱨᱩ ᱜᱩᱨᱩᱭ ᱢᱮᱱ ᱠᱮᱜᱼᱟ, "ᱱᱩᱠᱩ ᱫᱚ ᱵᱤᱧ ᱫᱚᱠᱚ ᱵᱟᱝ ᱠᱟᱱᱟ, ᱱᱩᱠᱩ ᱢᱟ ᱤᱧ ᱨᱤᱱ ᱦᱟᱹᱠᱩ ᱠᱟᱴᱠᱚᱢ᱾ ᱵᱤᱧ ᱫᱚᱠᱚ ᱵᱷᱮᱜᱟᱨ ᱜᱮᱭᱟ᱾ ᱦᱟᱯᱮ ᱱᱟᱦᱟᱜ ᱢᱤᱫ ᱫᱤᱱ ᱦᱤᱞᱳᱜ ᱥᱟᱹᱨᱤ ᱵᱤᱧᱤᱧ ᱧᱮᱞ ᱚᱪᱚ ᱯᱮᱭᱟ᱾" ᱵᱟᱹᱫᱽ ᱠᱚᱛᱮ ᱥᱤᱭᱳᱜ ᱮ ᱥᱮᱱᱚᱜᱼᱟ, ᱵᱩᱸᱫᱤ ᱥᱮᱸᱜᱮᱞᱮ ᱤᱫᱤ ᱛᱟᱨᱟ ᱡᱚᱝᱟ, ᱵᱤᱧ ᱠᱚᱭ ᱨᱟᱯᱟᱜ ᱡᱚᱢ ᱠᱚᱣᱟ᱾ ᱡᱟᱦᱟᱸᱭ ᱜᱮ ᱥᱮᱸᱜᱮᱞ ᱠᱚ ᱠᱚᱭᱮ ᱠᱷᱟᱱ ᱢᱮᱛᱟ ᱠᱚᱣᱟᱭ, "ᱚᱸᱰᱮ ᱜᱮ ᱛᱟᱦᱮᱱ ᱯᱮ, ᱥᱮᱸᱜᱮᱞ ᱜᱤᱧ ᱵᱷᱮᱡᱟ ᱜᱚᱫ ᱠᱟᱜ ᱠᱟᱱᱟ, ᱥᱟᱵ ᱜᱚᱫ ᱯᱮ ᱞᱟᱜᱮ, ᱵᱟᱝᱠᱷᱟᱱ ᱫᱚᱭ ᱵᱤᱧ ᱜᱚᱫᱚᱜᱼᱟ᱾" ᱚᱱᱠᱟᱛᱮ ᱢᱤᱫ ᱫᱤᱱ ᱫᱚ ᱢᱤᱫ ᱦᱚᱲ ᱥᱮᱸᱜᱮᱞᱮ ᱮᱢᱟᱭ ᱠᱟᱱ ᱡᱚᱠᱷᱟ ᱩᱱᱤ ᱦᱚᱲ ᱞᱚᱜᱚᱱ ᱵᱟᱭ ᱥᱟᱵ ᱞᱮᱜᱼᱟ ᱠᱷᱟᱱ ᱜᱮ ᱚᱱᱟ ᱥᱮᱸᱜᱮᱞ ᱫᱚ ᱵᱤᱧ ᱯᱟᱞᱴᱟᱣ ᱮᱱᱟ ᱟᱨ ᱩᱱᱤ ᱦᱚᱲᱮ ᱡᱚᱢᱮ ᱠᱟᱱ ᱛᱟᱦᱮᱸᱫ᱾ ᱠᱟᱹᱢᱨᱩ ᱜᱩᱨᱩᱭ ᱧᱮᱞ ᱧᱟᱢ ᱠᱮᱫᱮ ᱛᱮ ᱞᱟᱜᱮ ᱜᱮᱭ ᱫᱩᱜ ᱠᱮᱫᱮᱭᱟ᱾ ᱟᱨ ᱢᱤᱫ ᱫᱤᱱ ᱫᱚ ᱚᱱᱠᱟ ᱜᱮ ᱢᱤᱫ ᱦᱚᱲ ᱟᱬᱜᱚᱢᱮ ᱮᱢᱟᱭ ᱠᱟᱱ ᱡᱚᱠᱷᱟ ᱩᱱᱤ ᱦᱚᱲ ᱞᱚᱜᱚᱱ ᱵᱟᱭ ᱥᱟᱵ ᱞᱮᱜᱼᱟ ᱠᱷᱟᱱ ᱜᱮ ᱚᱱᱟ ᱟᱬᱜᱚᱢ ᱫᱚ ᱵᱤᱧ ᱯᱟᱞᱴᱟᱣ ᱠᱟᱛᱮ ᱩᱱᱤ ᱦᱚᱲᱮ ᱩᱫ ᱠᱮᱫᱮᱭᱟ᱾ ᱥᱩᱨ ᱨᱮ ᱟᱨᱦᱚᱸ ᱦᱚᱲ ᱠᱚ ᱛᱟᱦᱮᱸ ᱠᱟᱱᱟ᱾ ᱩᱱᱠᱩ ᱫᱚ ᱫᱟᱹᱲ ᱥᱮᱱ ᱠᱟᱛᱮ ᱩᱱᱤ ᱵᱤᱧ ᱯᱮ ᱴᱷᱮᱱ ᱠᱚ ᱢᱟᱜ ᱠᱷᱟᱹᱸᱰᱤᱡ ᱠᱮᱫᱮᱭᱟ᱾ ᱠᱷᱟᱱ ᱜᱮ ᱩᱱᱤ ᱦᱚᱲᱮ ᱚᱰᱚᱠ ᱨᱩᱣᱟᱹᱲ ᱮᱱᱟ᱾ ᱢᱮᱱᱠᱷᱟᱱ ᱚᱪᱮᱛ ᱨᱮᱜᱮ ᱢᱮᱱᱟᱭᱟ᱾ ᱟᱫᱚ ᱫᱟᱹᱲ ᱥᱮᱱ ᱠᱟᱛᱮ ᱚᱲᱟᱜ ᱨᱮ ᱠᱤᱥᱟᱹᱬ ᱱᱚᱣᱟ ᱠᱟᱛᱷᱟ ᱠᱚ ᱞᱟᱹᱭ ᱟᱫᱮᱭᱟ᱾ ᱠᱟᱹᱢᱨᱩ ᱜᱩᱨᱩ ᱦᱚᱸᱠᱚ ᱥᱟᱵ ᱤᱫᱤ ᱠᱮᱫᱮᱭᱟ ᱠᱤᱥᱟᱹᱬ ᱴᱷᱮᱱ᱾ ᱠᱤᱥᱟᱹᱬᱮ ᱠᱩᱞᱤ ᱠᱟᱱᱟ, "ᱮᱛᱮ ᱦᱳ, ᱱᱚᱣᱟ ᱫᱚ ᱪᱮᱫ ᱵᱤᱨᱫᱟᱹᱵ ᱛᱟᱢ? ᱞᱚᱜᱚᱱ ᱩᱱᱤ ᱦᱚᱲ ᱵᱟᱧᱪᱟᱣ ᱠᱟᱭ ᱢᱮ, ᱵᱟᱝᱠᱷᱟᱱ ᱵᱮᱥ ᱵᱟᱭ ᱦᱩᱭᱩᱜᱼᱟ᱾" ᱠᱷᱟᱱ ᱜᱮ ᱵᱟᱹᱫᱽ ᱛᱮ ᱥᱮᱱ ᱠᱟᱛᱮ ᱠᱟᱹᱢᱨᱩ ᱜᱩᱨᱩ ᱫᱚ ᱢᱟᱱᱛᱟᱨ ᱠᱟᱛᱮ ᱩᱱᱤ ᱦᱚᱲᱮ ᱵᱟᱧᱪᱟᱣ ᱠᱮᱫᱮᱭᱟ᱾ ᱩᱱᱤ ᱵᱤᱧ ᱦᱚᱸ ᱢᱟᱱᱛᱟᱨ ᱛᱮᱜᱮ ᱡᱚᱲᱟᱣ ᱨᱩᱣᱟᱹᱲ ᱮᱱᱟᱭ᱾ ᱟᱫᱚᱭ ᱢᱮᱛᱟ ᱠᱚ ᱠᱟᱱᱟ, "ᱫᱩ ᱱᱩᱭ ᱵᱤᱧ ᱫᱚ ᱫᱟᱜ ᱞᱤᱸᱜᱤᱱ ᱴᱷᱮᱱ ᱛᱚᱞ ᱠᱟᱭ ᱯᱮ᱾" ᱩᱱᱠᱩ ᱦᱚᱲ ᱩᱱᱤ ᱵᱤᱧ ᱫᱚ ᱫᱟᱜ ᱞᱤᱸᱜᱤᱱ ᱴᱷᱮᱱ ᱠᱚ ᱛᱚᱞ ᱠᱟᱫᱮᱭᱟ᱾ ᱠᱷᱟᱱ ᱜᱮ ᱠᱟᱹᱢᱨᱩ ᱜᱩᱨᱩ ᱫᱚ ᱢᱟᱱᱛᱟᱨ ᱠᱟᱛᱮ ᱩᱱᱤ ᱵᱤᱧ ᱫᱚᱭ ᱚᱴᱟᱝ ᱜᱚᱫ ᱠᱟᱫᱮᱭᱟ᱾ ᱩᱱᱤ ᱫᱚ ᱠᱟᱹᱣᱨᱤ ᱠᱟᱢᱨᱩᱯ ᱫᱤᱥᱚᱢ ᱨᱮ ᱟᱬᱜᱚᱢ ᱨᱩᱯ ᱛᱮᱭ ᱧᱩᱨ ᱨᱩᱣᱟᱹᱲ ᱮᱱᱟ᱾ ᱠᱷᱟᱱ ᱜᱮ ᱩᱱᱤ ᱠᱤᱥᱟᱹᱬ ᱠᱟᱹᱢᱨᱩ ᱜᱩᱨᱩᱭ ᱠᱩᱞᱤᱭᱮ ᱠᱟᱱᱟ, "ᱮᱛᱮ ᱦᱳ, ᱟᱢ ᱫᱚᱢ ᱚᱠᱚᱭ ᱠᱟᱱᱟ? ᱞᱟᱹᱭ ᱚᱰᱚᱠᱚᱜ ᱢᱮ, ᱵᱟᱝᱠᱷᱟᱱ ᱤᱧᱟᱹᱜ ᱚᱲᱟᱜ ᱨᱮ ᱵᱟᱹᱧ ᱛᱟᱦᱮᱸ ᱦᱚᱪᱚᱣᱟᱢᱟ᱾" ᱠᱟᱹᱢᱨᱩ ᱜᱩᱨᱩᱭ ᱢᱮᱱ ᱠᱮᱜᱼᱟ, "ᱤᱧ ᱫᱚ ᱠᱟᱹᱣᱨᱤ ᱠᱟᱢᱨᱩᱯ ᱫᱤᱥᱚᱢ ᱠᱷᱚᱱ ᱦᱮᱡ ᱞᱮᱱᱟᱹᱧ ᱪᱮᱬᱮ ᱨᱩᱯ ᱛᱮ᱾ ᱱᱚᱣᱟ ᱫᱤᱥᱚᱢ ᱨᱮ ᱢᱤᱫ ᱠᱟᱹᱲᱢᱤ ᱠᱩᱲᱤ ᱧᱮᱞᱛᱮ ᱯᱟᱯ ᱵᱚᱞᱚᱣᱟᱹᱫᱤᱧ ᱠᱷᱟᱱ ᱤᱞ ᱠᱚ ᱪᱷᱟᱪᱠᱟᱜ ᱪᱟᱵᱟᱭᱮᱱ ᱛᱤᱧᱟ᱾ ᱠᱷᱟᱱ ᱜᱮ ᱵᱟᱹᱧ ᱩᱰᱟᱹᱣ ᱫᱟᱲᱮᱭᱟᱫ ᱛᱮ ᱦᱚᱲ ᱮᱱᱟᱹᱧ᱾ ᱠᱟᱹᱣᱨᱤ ᱫᱤᱥᱚᱢ ᱨᱮ ᱪᱩᱱᱰᱤ ᱜᱩᱨᱩᱭ ᱚᱯᱮᱞ ᱟᱠᱟᱱᱟ᱾ ᱤᱧ ᱫᱚ ᱵᱟᱵᱟ ᱩᱱᱤᱭᱤᱡ ᱪᱮᱞᱟ ᱠᱟᱹᱱᱟᱹᱧ᱾ ᱤᱧ ᱫᱚ ᱩᱱᱠᱩ ᱪᱩᱱᱰᱤ ᱵᱚᱸᱜᱟ ᱠᱚᱧ ᱥᱮᱵᱟ ᱫᱮᱵᱟ ᱠᱚᱣᱟ᱾ ᱩᱱ ᱡᱚᱠᱷᱟ ᱠᱷᱚᱱ ᱜᱮ ᱱᱩᱠᱩ ᱠᱟᱹᱭᱩᱨ ᱪᱮᱬᱮ ᱫᱚ ᱴᱩᱴᱠᱟᱹ ᱨᱟᱱ ᱠᱚᱨᱮ ᱟᱹᱰᱤ ᱠᱚ ᱞᱟᱹᱠᱛᱤᱜᱼᱟ ᱢᱮᱱᱛᱮ ᱚᱡᱷᱟ ᱠᱚ ᱢᱮᱱᱟ᱾ ᱠᱷᱟᱱ ᱜᱮ ᱠᱷᱮᱨᱣᱟᱲ ᱦᱚᱯᱚᱱ ᱟᱹᱰᱤ ᱦᱚᱲ ᱠᱚ ᱪᱮᱞᱟᱭᱮᱱᱟ ᱠᱟᱹᱢᱨᱩ ᱜᱩᱨᱩ ᱴᱷᱮᱱ᱾ ᱫᱟᱸᱥᱟᱭ ᱥᱮᱨᱮᱧ ᱠᱚᱨᱮ ᱱᱩᱭ ᱜᱩᱨᱩ ᱦᱚᱸ ᱟᱹᱰᱤ ᱜᱮᱠᱚ ᱧᱩᱢ ᱦᱟᱞᱟᱝ ᱟᱠᱟᱫᱮᱭᱟ᱾ ᱠᱟᱛᱷᱟᱡ ᱠᱟᱹᱢᱨᱩ ᱜᱩᱨᱩ ᱪᱮᱞᱟ ᱠᱚᱲᱟ ᱠᱚ ᱠᱟᱢᱨᱩᱯ ᱫᱤᱥᱚᱢ ᱛᱮᱭ ᱤᱫᱤ ᱯᱟᱨᱚᱢ ᱠᱚᱣᱟ ᱢᱮᱱᱛᱮᱭ ᱨᱤᱠᱟᱹ ᱞᱮᱫᱼᱟ᱾ ᱢᱮᱱᱠᱷᱟᱱ ᱩᱱᱠᱩ ᱪᱮᱞᱟ ᱠᱚᱲᱟ ᱠᱚ ᱵᱟᱝ ᱠᱚ ᱨᱮᱵᱮᱱ ᱞᱮᱱᱟ᱾ ᱚᱱᱟ ᱦᱚᱸ ᱥᱮᱨᱮᱧ ᱨᱮ ᱢᱮᱱᱟᱜᱼᱟ, ᱫᱟᱸᱥᱟᱭ ᱥᱮᱨᱮᱧ ᱠᱚᱨᱮ᱾ ᱟᱹᱰᱤ ᱥᱮᱨᱢᱟᱭ ᱛᱟᱦᱮᱸᱭᱮᱱ ᱛᱟᱭᱚᱢ ᱠᱟᱹᱢᱨᱩ ᱜᱩᱨᱩ ᱠᱟᱢᱨᱩᱯ ᱫᱤᱥᱚᱢ ᱛᱮ ᱨᱩᱣᱟᱹᱲ ᱥᱟᱱᱟ ᱠᱮᱫᱮᱭᱟ᱾ ᱠᱷᱟᱱ ᱜᱮ ᱡᱚᱛᱚ ᱪᱮᱞᱟ ᱠᱚᱲᱟ ᱠᱚ ᱦᱚᱦᱚ ᱡᱟᱣᱨᱟ ᱠᱟᱛᱮᱭ ᱢᱮᱛᱟ ᱠᱚ ᱠᱟᱱᱟ, "ᱫᱮᱞᱟ ᱵᱚᱱ ᱵᱩᱨᱩ ᱛᱮ, ᱛᱮᱦᱮᱧ ᱫᱚ ᱥᱟᱹᱨᱤ ᱵᱤᱧᱤᱧ ᱧᱮᱞ ᱚᱪᱚ ᱯᱮᱭᱟ᱾" ᱟᱫᱚ ᱵᱩᱨᱩ ᱛᱮᱠᱚ ᱥᱮᱱ ᱮᱱᱟ᱾ ᱚᱸᱰᱮ ᱪᱮᱞᱟ ᱠᱚᱲᱟ ᱠᱚᱭ ᱢᱮᱛᱟ ᱠᱚ ᱠᱟᱱᱟ, "ᱵᱟᱨᱭᱟ ᱪᱟᱸᱫᱟᱱ ᱠᱟᱴ ᱯᱮ ᱢᱚᱠᱟ ᱠᱟᱛᱮ ᱠᱷᱟᱹᱸᱰᱭᱟᱹ ᱠᱟᱛᱮ ᱜᱚᱡᱟᱜ ᱞᱮᱠᱟ ᱵᱮᱱᱟᱣ ᱯᱮ, ᱟᱨ 10 ᱜᱚᱴᱟᱝ ᱜᱟᱱ ᱵᱤᱱ ᱨᱟᱯᱟᱜ ᱠᱩᱝᱠᱟᱹᱞ ᱴᱩᱠᱩᱡ ᱟᱹᱜᱩᱭ ᱯᱮ, 12 ᱜᱚᱴᱟᱝ ᱠᱟᱭᱨᱟ ᱯᱚᱦᱟ᱾" ᱚᱱᱟ ᱠᱚᱠᱚ ᱟᱹᱜᱩ ᱡᱟᱣᱨᱟ ᱠᱮᱫ ᱠᱷᱟᱱ ᱠᱟᱹᱢᱨᱩ ᱜᱩᱨᱩᱭ ᱢᱮᱱ ᱠᱮᱜᱼᱟ, "ᱫᱮᱞᱟ ᱵᱚᱱ ᱚᱱᱟ ᱫᱷᱤᱨᱤ ᱪᱟᱣᱨᱟ ᱵᱩᱱᱩᱢ ᱴᱷᱮᱱ᱾" ᱚᱸᱰᱮ ᱥᱮᱱ ᱠᱟᱛᱮ ᱵᱩᱱᱩᱢ ᱵᱮᱲᱦᱟᱭ ᱴᱩᱠᱩᱡ ᱠᱚ ᱦᱟᱹᱨᱩᱵ ᱮᱥᱮᱫ ᱠᱮᱜᱼᱟ᱾ ᱠᱟᱭᱨᱟ ᱯᱚᱦᱟ ᱠᱚ ᱵᱤᱫ ᱠᱮᱜᱼᱟ᱾ ᱢᱤᱫᱴᱟᱝ ᱜᱚᱡᱟᱜ ᱵᱩᱱᱩᱢ ᱥᱩᱨ ᱨᱮᱠᱚ ᱵᱤᱫ ᱠᱮᱜᱼᱟ ᱟᱨ ᱢᱤᱫᱴᱟᱝ ᱫᱚ ᱯᱷᱟᱨᱟᱠ ᱧᱚᱜ ᱨᱮ᱾ ᱪᱮᱞᱟ ᱠᱚᱲᱟ ᱠᱚ ᱯᱷᱟᱨᱟᱠ ᱧᱚᱜ ᱨᱮ ᱫᱩᱲᱩᱵ ᱮ ᱢᱮᱛᱟᱫ ᱠᱚᱣᱟ᱾ ᱟᱫᱚ ᱢᱟᱱᱛᱟᱨ ᱟᱨ ᱡᱷᱟᱹᱨᱱᱤᱭ ᱮᱦᱚᱵ ᱠᱮᱜᱼᱟ᱾ ᱡᱷᱟᱹᱨᱱᱤ ᱡᱷᱟᱹᱨᱱᱤ ᱛᱮ ᱵᱟᱹᱭ ᱪᱟᱵᱟᱭᱮᱱ ᱠᱷᱟᱱᱮ ᱢᱤᱫᱴᱟᱝ ᱢᱟᱨᱟᱝ ᱩᱛᱟᱹᱨ ᱠᱟᱹᱨᱤ ᱱᱟᱹᱜᱤᱱ ᱵᱤᱧ ᱵᱚᱦᱚᱜ ᱥᱟᱲ ᱠᱟᱛᱮ ᱵᱩᱱᱩᱢ ᱠᱷᱚᱱᱮ ᱚᱰᱚᱠ ᱮᱱᱟ᱾ ᱩᱱᱤᱭᱟᱜ ᱥᱟᱦᱮᱫ ᱛᱮ ᱠᱟᱹᱢᱨᱩ ᱜᱩᱨᱩ ᱫᱚᱭ ᱚᱪᱮᱛ ᱮᱱᱟ᱾ ᱚᱱᱟ ᱴᱩᱠᱩᱡ ᱠᱚ ᱤᱥᱤᱱ ᱪᱟᱵᱟᱭᱮᱱᱟ᱾ ᱠᱟᱭᱨᱟ ᱫᱟᱨᱮ ᱠᱚ ᱞᱟᱹᱡᱩᱲᱩᱜ ᱪᱟᱵᱟᱭᱮᱱᱟ᱾ ᱠᱷᱟᱱ ᱜᱮ ᱩᱱᱠᱩ ᱪᱮᱞᱟ ᱠᱚᱲᱟ ᱠᱚ ᱯᱷᱟᱨᱟᱠ ᱨᱮᱭᱟᱜ ᱚᱱᱟ ᱜᱚᱡᱟᱜ ᱠᱚ ᱚᱨᱛᱩᱫ ᱠᱮᱜᱼᱟ᱾ ᱤᱱᱟᱹᱜ ᱠᱷᱟᱱ ᱜᱮ ᱩᱱᱤ ᱵᱤᱧ ᱫᱚᱭ ᱚᱠᱟᱭᱮᱱ ᱪᱚ᱾ ᱠᱟᱹᱢᱨᱩ ᱜᱩᱨᱩ ᱦᱚᱸᱭ ᱪᱮᱛᱟᱣᱮᱱᱟ ᱟᱨ ᱞᱟᱜᱮ ᱜᱮ ᱠᱟᱹᱭᱩᱨ ᱪᱮᱬᱮ ᱯᱟᱞᱴᱟᱣᱮᱱᱟᱭ᱾ ᱟᱫᱚ ᱩᱰᱟᱹᱣ ᱥᱮᱱ ᱮᱱᱟᱭ ᱠᱟᱢᱨᱩᱯ ᱫᱤᱥᱚᱢ ᱛᱮ᱾ ᱱᱩᱠᱩ ᱪᱮᱞᱟ ᱠᱚᱲᱟ ᱠᱚᱫᱚ ᱟᱠᱚ ᱚᱲᱟᱜ ᱛᱮᱠᱚ ᱨᱩᱣᱟᱹᱲ ᱦᱮᱡ ᱮᱱᱟ᱾ ᱱᱚᱜᱼᱚ ᱱᱚᱝᱠᱟ ᱱᱩᱭ ᱠᱟᱹᱢᱨᱩ ᱜᱩᱨᱩ ᱤᱫᱤ ᱠᱟᱛᱮ ᱠᱟᱹᱦᱱᱤ ᱢᱮᱱᱟᱜ ᱟᱠᱟᱫᱼᱟ, ᱡᱟᱦᱟᱸᱭ ᱫᱚ ᱠᱷᱮᱨᱣᱟᱲ ᱵᱚᱝᱥᱚ ᱨᱤᱱᱤᱡ ᱢᱤᱫᱴᱟᱝ ᱜᱩᱨᱩ ᱢᱮᱱᱛᱮ ᱠᱚ ᱢᱟᱱᱟᱣᱮᱭᱟ᱾ ᱱᱚᱣᱟ ᱠᱟᱛᱷᱟ ᱠᱚ ᱯᱚᱛᱚᱵ ᱯᱩᱛᱷᱤ ᱠᱚᱨᱮ ᱱᱚᱝᱠᱟ ᱚᱞ ᱢᱮᱱᱟᱜ ᱟᱠᱟᱫᱼᱟ, ᱡᱟᱦᱟᱸ ᱫᱚ ᱢᱤᱫᱴᱟᱝ ᱢᱟᱨᱮ ᱠᱟᱹᱦᱱᱤ ᱞᱮᱠᱟᱛᱮ ᱵᱚᱱ ᱵᱟᱰᱟᱭ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾